ᱠᱟᱱᱟ, ᱥᱟᱱᱛᱟᱲ ᱠᱟᱹᱱᱟᱹᱧ, ᱱᱚᱜᱼᱚᱭ ᱥᱟᱱᱛᱟᱲ ᱛᱤᱧ ᱨᱚᱲᱮᱫᱼᱟ, ᱚᱱᱟ ᱥᱠᱩᱞ ᱠᱚᱞᱮᱡᱽ ᱨᱮᱜᱮᱧ ᱯᱟᱲᱦᱟᱣ ᱞᱮᱱᱟ᱾ ᱟᱨ ᱦᱩᱰᱤᱧ ᱡᱚᱦᱚᱜ ᱫᱚ ᱵᱟᱥᱠᱮ ᱫᱟᱠᱟ ᱢᱩᱱᱜᱟᱹ ᱟᱲᱟᱜ ᱤᱧ ᱡᱚᱢᱮᱫ ᱛᱟᱦᱮᱸᱫ᱾ ᱟᱨ ᱦᱟᱺᱰᱤ ᱦᱚᱧ ᱧᱩᱭᱮᱫ ᱛᱟᱦᱮᱸᱫ, ᱤᱧ ᱵᱟᱵᱟ ᱦᱟᱺᱰᱤ ᱵᱚᱸᱜᱟᱭ ᱛᱟᱦᱮᱸᱫ ᱫᱚᱭ᱾ ᱟᱨ ᱤᱧ ᱜᱮ ᱯᱷᱩᱲᱩᱜ ᱯᱷᱩᱲᱩᱜ ᱤᱧ ᱮᱢᱟᱭᱟ, ᱫᱩᱞ ᱤᱫᱤᱭᱟ ᱠᱚᱭ ᱵᱚᱸᱜᱟ ᱠᱚ᱾ ᱤᱧ ᱢᱮᱱᱟ, ᱛᱤᱱᱟᱹᱜ ᱮ ᱫᱩᱞᱟ ᱮᱸᱜᱟᱛᱮ ᱥᱟᱨᱮᱲᱚᱜ ᱠᱟᱱ ᱫᱚ᱾ ᱟᱨ ᱛᱟᱭᱚᱢ ᱵᱚᱸᱜᱟ ᱵᱟᱫ ᱫᱚᱭ ᱢᱤᱛᱟᱹᱧᱟ, "ᱢᱟ, ᱤᱧ ᱦᱚᱧ ᱧᱩᱭᱟ, ᱟᱢ ᱦᱚᱸᱞᱟᱝ ᱧᱩᱭᱟ᱾" ᱟᱫᱚᱧ ᱢᱮᱱᱟ, ᱱᱚᱣᱟ ᱧᱩ ᱨᱮᱭᱟᱜ ᱫᱷᱟᱱᱫᱟ ᱱᱚᱰᱮ ᱪᱟᱞᱟᱜ ᱠᱟᱱᱟ᱾ ᱤᱧ ᱵᱟᱵᱟ ᱦᱟᱸᱜ ᱤᱧ ᱢᱮᱛᱟ ᱫᱮᱭᱟ, ᱤᱧ ᱵᱟᱵᱟᱧ ᱢᱮᱛᱟᱭ ᱠᱟᱱᱟ, ᱤᱧ ᱱᱚᱣᱟ ᱵᱚᱸᱜᱟ ᱨᱮ ᱵᱟᱹᱧ ᱜᱚᱲᱚᱜᱼᱟ᱾ ᱵᱚᱸᱜᱟ ᱦᱚᱸ ᱵᱟᱠᱚ ᱧᱩ ᱫᱟᱲᱮᱭᱟᱜ ᱠᱟᱱᱟ, ᱩᱱᱟᱹᱜ ᱮᱢ ᱪᱚᱰᱚᱨ ᱟᱠᱚ ᱠᱟᱱᱟ, ᱥᱟᱨᱮᱲᱚᱜ ᱠᱟᱱᱟ᱾ ᱟᱨ ᱤᱱᱟᱹ ᱛᱟᱭᱚᱢ ᱟᱢᱜᱮᱢ ᱧᱩᱭᱟ ᱟᱨ ᱤᱧ ᱦᱚᱸᱢ ᱧᱩ ᱦᱚᱪᱚᱧ ᱠᱟᱱᱟ᱾ ᱟᱨ ᱧᱩ ᱞᱮᱠᱷᱟᱱ ᱵᱚᱦᱚᱜ ᱛᱷᱚᱲᱟ ᱨᱩᱠᱩᱜ ᱠᱟᱱᱟ᱾ ᱤᱧ ᱢᱮᱱᱟᱹᱧ, ᱩᱦᱩᱜ, ᱱᱚᱣᱟ ᱵᱚᱸᱜᱟ ᱦᱚᱸᱠᱚ ᱵᱩᱞᱩᱜ ᱠᱷᱟᱱ ᱪᱚᱝ᱾ ᱚᱱᱟᱛᱮ ᱡᱮᱛᱮ ᱵᱚᱸᱜᱟ ᱜᱮ ᱩᱱᱟᱹᱜ ᱥᱟᱞ ᱠᱷᱚᱱ ᱵᱚ ᱵᱚᱸᱜᱟᱣᱟᱫ ᱠᱚᱣᱟ, ᱵᱟᱠᱚ ᱡᱩᱢᱤᱫ ᱫᱟᱲᱮᱭᱟᱫ ᱠᱚᱣᱟ᱾ ᱦᱟᱥᱟ ᱵᱷᱟᱥᱟ ᱡᱟᱹᱛᱤ ᱫᱷᱚᱨᱚᱢ ᱵᱟᱠᱚ ᱵᱟᱧᱪᱟᱣ ᱫᱟᱲᱮᱭᱟᱫ ᱠᱚᱣᱟ᱾ ᱟᱹᱫᱤᱵᱟᱹᱥᱤ ᱥᱮᱛᱟ ᱥᱩᱠᱨᱤ ᱞᱮᱠᱟ ᱜᱮᱠᱚ ᱫᱚᱦᱚ ᱠᱮᱫ ᱠᱚᱣᱟ᱾ ᱟᱨ ᱱᱩᱠᱩ ᱵᱚᱸᱜᱟ ᱚᱠᱚᱭ ᱦᱚᱸ ᱵᱟᱠᱚ ᱞᱟᱹᱭ ᱠᱮᱜᱼᱟ ᱟᱹᱫᱤᱵᱟᱹᱥᱤ ᱡᱩᱢᱤᱫᱚᱜ ᱯᱮ᱾ ᱪᱮᱠᱚ ᱞᱟᱹᱭ ᱟᱠᱟᱫᱼᱟ? ᱚᱠᱚᱭ ᱦᱚᱸ ᱵᱟᱠᱚ ᱞᱟᱹᱭ ᱠᱮᱜᱼᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ᱾ ᱱᱩᱠᱩ ᱫᱚ ᱟᱵᱚᱨᱮᱱ ᱵᱚᱸᱜᱟ ᱠᱚᱧ ᱟᱸᱡᱚᱢ ᱠᱚᱣᱟ, ᱱᱟᱭᱠᱮ ᱠᱚ, ᱢᱟ ᱜᱚᱸᱥᱟᱭ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱡᱚᱢ ᱯᱮ, ᱧᱩᱭ ᱯᱮ ᱟᱨ ᱟᱞᱮᱭᱟᱜ ᱞᱟᱡ ᱦᱟᱹᱥᱩ, ᱵᱚᱦᱚᱜ ᱦᱟᱹᱥᱩ ᱠᱚ ᱟᱞᱚ ᱦᱩᱭᱩᱜ ᱢᱟ᱾ ᱚᱱᱟ ᱠᱚᱜᱮ ᱛᱚ᱾ ᱛᱚ ᱞᱟᱡ ᱦᱟᱹᱥᱩ, ᱵᱚᱦᱚᱜ ᱦᱟᱹᱥᱩ ᱞᱟᱹᱜᱤᱫ ᱫᱚ ᱱᱮᱛᱟᱨ ᱫᱚ ᱰᱟᱠᱛᱚᱨ ᱢᱮᱱᱟᱜ ᱠᱚᱣᱟ, ᱢᱮᱱᱟᱜ ᱠᱚᱣᱟ ᱪᱮ ᱵᱟᱝ? ᱪᱮ ᱵᱚᱸᱜᱟᱭ ᱴᱷᱤᱠ ᱢᱮᱭᱟ ᱞᱟᱡ ᱦᱟᱹᱥᱩ, ᱵᱚᱦᱚᱜ ᱦᱟᱹᱥᱩ? ᱞᱟᱡ ᱠᱚ ᱯᱚᱥᱟᱜ ᱩᱛᱟᱹᱨᱚᱜᱼᱟ᱾